ᱟᱵᱚ ᱦᱚᱲ ᱪᱮᱛᱟᱱ ᱨᱮᱫᱚ ᱡᱟᱦᱟᱱᱟᱜ ᱜᱮ ᱱᱟᱦᱟᱪᱟᱨ ᱦᱩᱭᱩᱜᱼᱟ, ᱟᱵᱚ ᱞᱟᱹᱜᱤᱫ ᱫᱚ ᱫᱤᱠᱩ ᱯᱩᱥᱤ ᱢᱟ ᱵᱟᱝ ᱠᱚ ᱜᱚᱲᱚᱜ ᱜᱮ, ᱵᱟᱭ ᱜᱚᱲᱚ, ᱯᱨᱚᱥᱟᱥᱚᱱ ᱦᱚᱸ ᱵᱟᱝ ᱠᱚ ᱜᱚᱲᱚᱜᱼᱟ᱾ ᱥᱚᱨ ᱛᱚ ᱮᱠᱫᱚᱢ ᱵᱮᱥ ᱜᱮ ᱵᱟᱝ ᱵᱩᱡᱷᱟᱹᱜ ᱠᱟᱱ ᱛᱟᱭᱟ ᱠᱤ ᱡᱟᱦᱟᱸ ᱞᱮᱠᱟ ᱱᱩᱭ ᱠᱟᱨᱣᱟᱭᱟ, ᱮᱠᱥᱟᱱᱟᱭ, ᱢᱩᱥᱠᱤᱞ ᱜᱮ ᱵᱩᱡᱷᱟᱹᱜ ᱠᱟᱱᱟ᱾ ᱚᱱᱟᱛᱮ 8 ᱫᱤᱱ ᱨᱮᱱᱟᱜ ᱟᱞᱴᱤᱢᱮᱴ ᱞᱮ ᱮᱢ ᱟᱠᱟᱫᱮᱭᱟ ᱠᱤ 8 ᱫᱤᱱ ᱟᱱᱫᱟᱨ ᱛᱮ ᱟᱢ ᱩᱥᱟᱹᱨᱟ ᱥᱟᱵ ᱠᱚᱢᱮ, ᱟᱨ ᱵᱟᱢ ᱥᱟᱵ ᱠᱮᱫ ᱠᱚ ᱧᱩᱛᱩᱢ ᱳᱢ ᱯᱨᱚᱠᱟᱥ ᱢᱟᱹᱡᱷᱤ, ᱟᱹᱛᱩ ᱫᱚ ᱴᱤᱠᱟᱹᱦᱟᱨᱟ, ᱟᱨ ᱨᱟᱢᱜᱚᱲ ᱡᱤᱞᱟ ᱜᱨᱟᱢ ᱥᱚᱵᱷᱟ ᱢᱚᱧᱪ ᱨᱮᱱ ᱥᱚᱪᱤᱵᱽ ᱦᱚᱸ ᱠᱟᱱᱟᱞᱤᱧ ᱟᱨ ᱡᱷᱟᱲᱠᱷᱚᱸᱰ ᱡᱚᱝᱜᱚᱞ ᱵᱟᱧᱪᱟᱣ ᱟᱱᱫᱳᱞᱚᱱ ᱨᱮᱱ ᱨᱟᱢᱜᱚᱲ ᱡᱤᱞᱟ ᱯᱨᱚᱵᱷᱟᱨᱤ᱾ ᱛᱤᱦᱤᱧ ᱞᱮ ᱦᱮᱡ ᱞᱮᱱᱟ ᱱᱚᱣᱟ ᱯᱮᱴᱨᱣᱟᱨ ᱛᱷᱟᱱᱟ᱾ ᱱᱚᱰᱮ ᱨᱮᱱ ᱛᱷᱟᱱᱟ ᱯᱨᱚᱵᱷᱟᱨᱤ ᱥᱟᱶᱛᱮ ᱫᱩᱲᱩᱵ ᱠᱟᱛᱮ ᱵᱟᱹᱦᱤ 1.5-2 ᱜᱷᱚᱱᱴᱟ ᱜᱟᱞᱢᱟᱨᱟᱣ ᱦᱩᱭᱱᱟ᱾ ᱟᱨ ᱜᱟᱞᱢᱟᱨᱟᱣ ᱥᱟᱶᱛᱮ ᱢᱤᱫᱴᱮᱱ ᱟᱞᱴᱤᱢᱮᱴ ᱞᱮᱴᱟᱨ ᱞᱮ ᱮᱢᱟᱣᱟᱫᱮᱭᱟ᱾ ᱚᱱᱟ ᱟᱞᱴᱤᱢᱮᱴ ᱞᱮᱴᱟᱨ ᱫᱚ ᱱᱚᱣᱟ ᱠᱟᱱᱟ ᱠᱤ 4 ᱛᱟᱹᱨᱤᱠᱷ ᱦᱤᱞᱳᱜ ᱟᱹᱭᱩᱵ ᱟᱨᱡᱩᱣᱟ ᱯᱚᱧᱪᱟᱭᱮᱛ ᱨᱮᱱᱟᱜ ᱩᱞᱴᱟᱹᱱᱤ ᱴᱚᱞᱟ ᱠᱟᱱᱟ, ᱚᱱᱟ ᱨᱮᱱᱟᱜ ᱟᱹᱛᱩ ᱨᱮ ᱫᱩᱨᱜᱟ ᱯᱨᱚᱥᱟᱫᱽ ᱵᱟᱥᱠᱮ ᱨᱮ ᱢᱤᱫᱴᱮᱱ ᱵᱤᱴᱤ ᱢᱮᱱᱟᱭᱟ, ᱛᱟᱦᱮᱸ ᱠᱟᱱᱟᱭ, ᱨᱟᱡᱽᱱᱚᱱᱫᱤᱱᱤ ᱵᱟᱥᱠᱮ᱾ ᱩᱱᱤ ᱵᱤᱴᱤ ᱫᱚ ᱵᱟᱯᱞᱟ ᱡᱚᱢ ᱪᱟᱞᱟᱣ ᱞᱮᱱᱟᱭ ᱢᱟᱦᱞᱤᱡᱟᱨᱟ, ᱚᱫᱽᱱᱟ ᱯᱚᱧᱪᱟᱭᱮᱛ ᱨᱮᱱᱟᱜ ᱥᱟᱵ ᱮᱫᱟᱭ᱾ ᱛᱚ ᱚᱸᱰᱮ ᱪᱟᱞᱟᱣ ᱮᱱ ᱠᱷᱟᱱ ᱵᱟᱯᱞᱟ ᱨᱮᱜᱮ ᱚᱱᱠᱟᱱ ᱛᱩᱨᱟᱹᱛ ᱜᱮ ᱮᱠᱫᱚᱢ ᱥᱚᱸᱜᱮ ᱥᱚᱸᱜᱮ ᱢᱤᱫ ᱛᱮ ᱛᱟᱦᱮᱱ ᱛᱩᱞᱩᱡ ᱜᱮ ᱠᱩᱲᱤ ᱜᱤᱫᱽᱨᱟᱹ ᱜᱟᱭᱮᱵ ᱮᱱᱟᱭ᱾ ᱟᱨ ᱜᱟᱭᱮᱵ ᱥᱟᱶᱛᱮ ᱩᱱᱤ ᱯᱟᱸᱡᱟ ᱛᱩᱞᱩᱡ ᱦᱚᱸ ᱵᱟᱠᱚ ᱧᱟᱢ ᱞᱮᱫᱮᱭᱟ᱾ ᱟᱨ ᱚᱱᱟ ᱞᱟᱥ ᱠᱚ ᱧᱟᱢ ᱠᱮᱫᱟ ᱫᱚᱥᱟᱨ ᱦᱤᱞᱳᱜ᱾ ᱞᱟᱥ ᱮ ᱵᱟᱨᱟᱢᱚᱫ ᱠᱮᱫᱟᱭ ᱱᱚᱰᱮ ᱯᱮᱴᱣᱟᱨ ᱛᱷᱟᱱᱟ ᱨᱮᱱ 5/5 ᱦᱤᱞᱳᱜ, 5 ᱛᱟᱹᱨᱤᱠᱷ 5 ᱢᱟᱹᱦᱱᱟᱹ 2024 ᱦᱤᱞᱳᱜ ᱮ ᱡᱟᱵᱛ ᱠᱮᱫᱟᱭ᱾ ᱟᱨ ᱚᱱᱟ ᱥᱟᱶᱛᱮ ᱯᱳᱥᱴᱢᱚᱨᱴᱮᱢ ᱠᱮᱫᱟᱭ, ᱥᱟᱨᱟ ᱨᱤᱯᱳᱨᱴ ᱤᱭᱟᱹ ᱠᱮᱫᱟᱭ, FIR ᱠᱚ ᱥᱚᱵ ᱦᱩᱭᱮᱱᱟ᱾ FIR ᱦᱩᱭ ᱠᱟᱛᱮ ᱨᱮᱦᱚᱸ ᱟᱵᱷᱤ ᱛᱟᱠ ᱢᱤᱫᱴᱮᱱ ᱦᱚᱲ ᱦᱚᱸ ᱵᱟᱠᱚ ᱥᱟᱵ ᱟᱠᱟᱱᱟ᱾ ᱟᱹᱰᱤ ᱫᱩᱠ ᱟᱨ ᱡᱟᱞᱟ ᱨᱮᱱᱟᱜ ᱠᱟᱛᱷᱟ᱾ ᱟᱨ ᱵᱟᱲᱟᱭᱚᱜ ᱠᱟᱱᱟ ᱠᱤ ᱨᱟᱡᱽᱱᱚᱱᱫᱤᱱᱤ ᱵᱤᱴᱤ ᱛᱩᱞᱩᱡ ᱨᱮᱯ ᱦᱩᱭ ᱠᱟᱱᱟ ᱟᱨ ᱩᱱᱤ ᱦᱚᱴᱚᱜ ᱨᱮ ᱵᱟᱵᱮᱨ ᱛᱮ ᱦᱚᱴᱚᱜ ᱞᱤᱢᱚᱜ ᱠᱟᱛᱮ ᱚᱱᱠᱟ ᱠᱚ ᱜᱚᱡ ᱟᱠᱟᱫᱮᱭᱟ᱾ ᱛᱚ ᱤᱱᱟᱹᱜ ᱫᱩᱠ ᱵᱷᱟᱹᱨᱤ ᱠᱟᱛᱷᱟ ᱠᱟᱛᱮ ᱨᱮᱦᱚᱸ, ᱤᱱᱟᱹᱜ ᱜᱷᱚᱴᱱᱟ ᱦᱩᱭ ᱠᱟᱛᱮ ᱨᱮᱦᱚᱸ ᱟᱵᱷᱤ ᱛᱟᱠ ᱚᱸᱰᱮ ᱨᱮ ᱢᱤᱫᱴᱮᱱ ᱦᱚᱸ ᱵᱟᱠᱚ ᱥᱟᱵ ᱟᱠᱟᱱᱟ᱾ ᱟᱪᱪᱷᱟ, ᱵᱟᱝ ᱠᱚ ᱥᱟᱵ ᱟᱠᱟᱱᱟ᱾ ᱛᱚ ᱚᱱᱟᱛᱮ ᱟᱹᱰᱤ ᱫᱩᱠ ᱡᱟᱞᱟ᱾ ᱟᱨ ᱛᱤᱦᱤᱧ ᱞᱟᱜᱟ 27 ᱫᱤᱱ ᱦᱩᱭᱮᱱᱟ᱾ ᱟᱞᱮ ᱞᱮ ᱫᱩᱲᱩᱵ ᱞᱮᱱᱟ 19 ᱛᱟᱹᱨᱤᱠᱷ ᱦᱤᱞᱳᱜ, ᱩᱱ ᱦᱤᱞᱳᱜ ᱞᱮ ᱜᱚᱴᱟ ᱠᱮᱫᱟ ᱠᱤ ᱫᱚᱲᱚᱥᱟ ᱟᱱᱫᱳᱞᱚᱱ ᱟᱨ ᱯᱨᱚᱫᱚᱨᱥᱚᱱ ᱦᱩᱭᱩᱜᱼᱟ, ᱟᱵᱚ ᱦᱚᱲ ᱪᱮᱛᱟᱱ ᱨᱮᱫᱚ ᱡᱟᱦᱟᱱᱟᱜ ᱜᱮ ᱱᱟᱦᱟᱪᱟᱨ ᱦᱩᱭᱩᱜᱼᱟ, ᱟᱵᱚ ᱞᱟᱹᱜᱤᱫ ᱫᱚ ᱫᱤᱠᱩ ᱯᱩᱥᱤ ᱢᱟ ᱵᱟᱝ ᱠᱚ ᱜᱚᱲᱚᱜ ᱜᱮ, ᱥᱚᱨᱠᱟᱨ ᱦᱚᱸ ᱵᱟᱭ ᱜᱚᱲᱚᱜ, ᱯᱨᱚᱥᱟᱥᱚᱱ ᱦᱚᱸ ᱵᱟᱝ ᱠᱚ ᱜᱚᱲᱚᱜᱼᱟ᱾ ᱛᱚ ᱱᱤᱛᱚᱜ ᱯᱨᱚᱥᱟᱥᱚᱱ ᱠᱚᱣᱟᱜ ᱪᱮᱫ ᱞᱟᱹᱭ ᱢᱮᱱᱟᱜᱼᱟ? ᱞᱟᱹᱭ ᱛᱚ ᱱᱤᱭᱟᱹ ᱡᱮᱞᱮᱠᱟᱭ ᱨᱚᱲᱮ, ᱚᱱᱟ ᱚᱱᱩᱥᱟᱨ ᱛᱚ ᱮᱠᱫᱚᱢ ᱵᱮᱥ ᱜᱮ ᱵᱟᱝ ᱵᱩᱡᱷᱟᱹᱜ ᱠᱟᱱ ᱛᱟᱭᱟ ᱠᱤ ᱡᱟᱦᱟᱸ ᱞᱮᱠᱟ ᱱᱤᱭᱟᱹ ᱠᱟᱨᱣᱟᱭᱟ, ᱮᱠᱥᱟᱱᱟᱭ, ᱢᱩᱥᱠᱤᱞ ᱜᱮ ᱵᱩᱡᱷᱟᱹᱜ ᱠᱟᱱᱟ᱾ ᱚᱱᱟᱛᱮ 8 ᱫᱤᱱ ᱨᱮᱱᱟᱜ ᱟᱞᱴᱤᱢᱮᱴ ᱞᱮ ᱮᱢ ᱟᱠᱟᱫᱮᱭᱟ ᱠᱤ 8 ᱫᱤᱱ ᱟᱱᱫᱟᱨ ᱛᱮ ᱟᱢ ᱩᱥᱟᱹᱨᱟ ᱥᱟᱵ ᱠᱚᱢᱮ, ᱟᱨ ᱵᱟᱢ ᱥᱟᱵ ᱠᱮᱫ ᱠᱚᱣᱟ ᱠᱷᱟᱱ ᱫᱚ 8 ᱫᱤᱱ ᱠᱮ ᱵᱟᱫ ᱫᱚ ᱨᱳᱰ ᱨᱮᱞᱮ ᱡᱟᱢᱟ, ᱯᱩᱨᱟᱹ ᱛᱷᱟᱱᱟ ᱦᱚᱸᱞᱮ ᱜᱷᱮᱨᱟᱣᱟ, ᱟᱨ ᱚᱱᱟ ᱥᱟᱶᱛᱮ ᱢᱟᱱᱮ ᱯᱩᱨᱟᱹ ᱯᱮᱴᱨᱣᱟ ᱨᱮᱜᱮ ᱡᱟᱢ ᱛᱟᱦᱮᱱᱟ᱾ ᱟᱨ ᱤᱱᱟᱹᱜ ᱦᱟᱹᱵᱤᱡ ᱡᱟᱢ ᱛᱟᱦᱮᱱᱟ, ᱢᱤᱫ ᱫᱤᱱ ᱛᱟᱦᱮᱱ, 5 ᱫᱤᱱ ᱛᱟᱦᱮᱱ, ᱛᱤᱱᱟᱹᱜ ᱫᱤᱱ ᱪᱚᱝ ᱛᱟᱦᱮᱱ ᱦᱟᱸᱜ, ᱡᱟᱢ ᱜᱮ ᱛᱟᱦᱮᱱᱟ᱾ ᱡᱟᱵ ᱛᱟᱠ ᱨᱟᱡᱽᱱᱚᱱᱫᱤᱱᱤ ᱵᱤᱴᱤ ᱨᱮᱱ ᱡᱟᱦᱟᱸᱭ ᱠᱚ ᱵᱟᱹᱲᱤᱡ ᱟᱠᱟᱫᱮᱭᱟ, ᱩᱱᱠᱩ ᱡᱟᱵ ᱛᱟᱠ ᱵᱟᱝ ᱠᱚ ᱥᱟᱵᱚᱜ ᱠᱟᱱᱟ ᱦᱟᱸᱜ, ᱛᱟᱵ ᱛᱟᱠ ᱱᱚᱣᱟ ᱨᱳᱰ ᱟᱨ ᱱᱚᱣᱟ ᱛᱷᱟᱱᱟ ᱠᱚᱫᱚ ᱵᱟᱝ ᱡᱷᱤᱡᱚᱜ ᱞᱟᱹᱜᱤᱫ, ᱵᱚᱱᱫ ᱜᱮ ᱛᱟᱦᱮᱱᱟ ᱦᱟᱸᱜ᱾ ᱱᱚᱝᱠᱟᱱᱟᱜ ᱠᱟᱛᱷᱟ ᱞᱮ ᱚᱞ ᱠᱟᱛᱮ ᱞᱮ ᱮᱢᱟᱣᱟᱫᱮᱭᱟ᱾ ᱟᱨ ᱞᱮ ᱢᱮᱱ ᱦᱚᱸᱞᱮ ᱢᱮᱛᱟᱣᱟᱫᱮᱭᱟ ᱠᱤ ᱟᱢ ᱵᱟᱢ ᱫᱟᱲᱮᱭᱟᱜ ᱠᱟᱱᱟ ᱠᱷᱟᱱ ᱟᱢᱨᱮᱱ ᱪᱮᱛᱟᱱᱤ ᱚᱫᱷᱤᱠᱟᱨᱤ ᱡᱚ ᱵᱷᱤ ᱢᱮᱱᱟᱜ ᱠᱚᱣᱟ, ᱮᱥᱯᱤ, ᱰᱤᱮᱥᱯᱤ ᱞᱮᱠᱟ, ᱟᱭᱡᱤ ᱛᱟᱠ ᱢᱮᱱᱟᱜ ᱠᱚᱣᱟ ᱭᱟ ᱰᱤᱥᱤ ᱛᱟᱠ ᱢᱮᱱᱟᱜ ᱠᱚᱣᱟ, ᱩᱱᱠᱩ ᱡᱚᱛᱚ ᱥᱮ ᱥᱟᱞᱦᱟ ᱦᱟᱛᱟᱣ ᱢᱮ ᱟᱨ ᱞᱟᱹᱭ ᱟᱠᱚ ᱢᱮ ᱠᱤ ᱱᱚᱝᱠᱟ ᱱᱚᱝᱠᱟ ᱯᱮᱴᱨᱣᱟᱨ ᱜᱨᱟᱢ ᱥᱚᱵᱷᱟ ᱢᱚᱧᱪ ᱨᱮᱱ ᱠᱚ ᱢᱮᱛᱟᱣᱟᱫᱤᱧᱟ ᱟᱨ ᱠᱚ ᱢᱮᱱ ᱠᱮᱫᱟ ᱠᱤ ᱡᱚᱞᱫᱤ ᱱᱚᱣᱟ ᱨᱮ ᱠᱟᱨᱣᱟᱭ ᱢᱮ, 8 ᱫᱤᱱ ᱨᱮᱱᱟᱜ ᱥᱚᱢᱚᱭ ᱞᱮ ᱮᱢ ᱟᱠᱟᱫᱮᱭᱟ᱾ ᱟᱫᱚ ᱱᱚᱣᱟ ᱯᱨᱚᱛᱤᱞᱤᱯᱤ ᱨᱮᱞᱮ ᱮᱢ ᱟᱠᱟᱫᱼᱟ ᱠᱤ ᱮᱥᱰᱤᱳ ᱦᱚᱸᱞᱮ ᱮᱢ ᱟᱠᱟᱫᱮᱭᱟ ᱦᱟᱸᱜ, ᱦᱮᱸ ᱥᱮ, ᱮᱥᱰᱤᱳ ᱱᱚᱣᱟ ᱨᱮᱱᱟᱜ ᱡᱟᱱᱠᱟᱨᱤ ᱦᱚᱸ ᱞᱟᱹᱜᱤᱫ ᱞᱮ ᱮᱢ ᱟᱠᱟᱫᱮᱭᱟ, ᱮᱥᱯᱤ ᱦᱚᱸᱞᱮ ᱮᱢ ᱟᱠᱟᱫᱮᱭᱟ ᱦᱟᱸᱜ, ᱩᱯᱟᱭᱩᱠᱛᱚ ᱦᱚᱸ, ᱟᱨ ᱱᱚᱰᱮ ᱨᱮᱱ ᱞᱳᱠᱟᱞ ᱵᱤᱫᱷᱟᱭᱚᱠ ᱡᱚ ᱪᱷᱮᱛᱨᱤᱭᱚ ᱵᱤᱫᱷᱟᱭᱚᱠ ᱠᱟᱱᱟ, ᱜᱚᱢᱤᱭᱟ ᱵᱤᱫᱷᱟᱱ ᱥᱚᱵᱷᱟ ᱥᱟᱵ ᱮᱫᱟ ᱚᱸᱰᱮ ᱨᱮᱱ, ᱟᱨ ᱱᱚᱰᱮ ᱨᱮᱱ ᱢᱩᱠᱷᱭᱚᱢᱚᱱᱛᱨᱤ ᱡᱷᱟᱲᱠᱷᱚᱸᱰ ᱥᱚᱨᱠᱟᱨ᱾ ᱟᱪᱪᱷᱟ, ᱱᱚᱣᱟ ᱧᱮᱞᱚᱜ ᱛᱟᱦᱮᱱᱟ, ᱡᱚᱵ ᱟᱹᱫᱤᱵᱟᱹᱥᱤ ᱥᱟᱶ ᱜᱮ ᱠᱩᱪ ᱜᱟᱞᱟᱛ ᱦᱩᱭᱩᱜ ᱛᱟᱦᱮᱱᱟ, ᱩᱱᱨᱮ ᱩᱱᱠᱩ ᱟᱨᱳᱯᱤ ᱡᱚᱞᱫᱤ ᱵᱟᱝ ᱠᱚ ᱧᱟᱢᱚᱜ ᱛᱟᱦᱮᱱᱟ᱾ ᱟᱫᱚ ᱱᱚᱣᱟ ᱨᱮᱭᱟᱜ ᱠᱟᱨᱚᱱ ᱟᱵᱮᱱ ᱚᱠᱚᱭ ᱵᱮᱱ ᱮᱢᱟ ᱠᱚᱣᱟ? ᱱᱚᱣᱟ ᱨᱮᱱᱟᱜ ᱠᱟᱨᱚᱱ ᱫᱚ ᱯᱨᱚᱥᱟᱥᱚᱱ ᱫᱚ ᱠᱟᱹᱢᱤ ᱜᱮᱭᱟ, ᱞᱮᱠᱤᱱ ᱱᱚᱰᱮ ᱨᱮᱱ ᱫᱚ ᱨᱟᱡᱽᱱᱮᱛᱟ ᱢᱮᱱᱟᱜ ᱠᱚᱣᱟ᱾ ᱨᱟᱡᱽᱱᱮᱛᱟ ᱨᱮᱱᱟᱜ ᱫᱟᱵᱟᱣ ᱪᱟᱞᱛᱮ ᱱᱚᱣᱟ ᱫᱚ ᱟᱥᱛᱤᱨ ᱠᱟᱱᱟ᱾ ᱟᱠᱷᱟᱱ ᱧᱮᱞ ᱞᱮᱠᱷᱟᱱ ᱛᱤᱦᱤᱧ ᱥᱚᱵᱥᱮ ᱵᱟᱲᱟ ᱫᱩᱠ ᱨᱮᱱᱟᱜ ᱱᱚᱣᱟ ᱵᱷᱟᱨᱚᱛ ᱫᱤᱥᱚᱢ ᱠᱟᱱᱟ, ᱱᱚᱣᱟ ᱡᱷᱟᱲᱠᱷᱚᱸᱰ ᱫᱤᱥᱚᱢ ᱠᱟᱱᱟ᱾ ᱵᱷᱟᱨᱚᱛ ᱫᱤᱥᱚᱢ ᱟᱨ ᱡᱷᱟᱲᱠᱷᱚᱸᱰ ᱫᱤᱥᱚᱢ ᱨᱮ ᱥᱚᱵᱥᱮ ᱢᱟᱨᱟᱝ ᱠᱩᱨᱥᱤ ᱨᱮ ᱫᱨᱚᱯᱚᱫᱤ ᱢᱩᱨᱢᱩ ᱵᱚᱱ ᱧᱮᱞᱮ ᱠᱟᱱᱟ᱾ ᱟᱵᱚ ᱥᱟᱱᱛᱟᱲ ᱜᱤᱫᱽᱨᱟᱹ ᱠᱟᱱᱟᱭ ᱛᱚ, ᱥᱟᱱᱛᱟᱲ ᱵᱤᱴᱤ ᱠᱟᱱᱟᱭ, ᱥᱟᱱᱛᱟᱲ ᱦᱚᱯᱚᱱ ᱮᱨᱟ ᱠᱟᱱᱟᱭ ᱛᱚ᱾ ᱟᱨ ᱟᱵᱚᱨᱮᱱ ᱧᱮᱞ ᱞᱮᱠᱷᱟᱱ ᱫᱚ ᱦᱮᱢᱚᱱᱛ ᱥᱚᱨᱮᱱ ᱛᱟᱦᱮᱸ ᱠᱟᱱᱟ, ᱱᱤᱛᱚᱜ ᱪᱟᱢᱯᱟᱭ ᱥᱚᱨᱮᱱ ᱢᱮᱱᱟᱭ, ᱦᱚᱲ ᱠᱟᱱᱟᱭ᱾ ᱦᱚᱲᱟᱜ ᱥᱚᱨᱠᱟᱨ, ᱨᱟᱥᱴᱨᱚᱯᱚᱛᱤ ᱛᱟᱠ ᱦᱚᱲᱟᱜ, ᱠᱮᱱᱫᱨᱚ ᱨᱮᱦᱚᱸ, ᱨᱟᱡᱽ ᱨᱮᱦᱚᱸ, ᱮᱱ ᱨᱮᱦᱚᱸ ᱦᱚᱲ ᱜᱤᱫᱽᱨᱟᱹ ᱛᱩᱞᱩᱡ ᱨᱮᱯ ᱠᱟᱛᱮ, ᱜᱚᱡ ᱠᱟᱛᱮ ᱦᱩᱭᱩᱜ ᱠᱟᱱᱟ ᱜᱤᱫᱽᱨᱟᱹ ᱛᱩᱞᱩᱡ, ᱯᱷᱤᱨ ᱵᱷᱤ ᱟᱵᱷᱤ ᱛᱟᱠ ᱩᱱᱠᱩ ᱦᱚᱲ ᱵᱟᱠᱚ ᱥᱟᱵᱚᱜ ᱠᱟᱱᱟ᱾ ᱥᱮ ᱱᱚᱣᱟ ᱫᱚ ᱚᱠᱟ ᱠᱷᱚᱱ ᱪᱮᱫ ᱵᱚ ᱢᱮᱛᱟᱜᱼᱟ? ᱦᱚᱲᱟᱜ ᱥᱩᱨᱚᱠᱪᱷᱟ ᱨᱮ ᱵᱟᱹᱱᱩᱜᱼᱟ᱾ ᱚᱱᱟ ᱛᱮᱞᱮ ᱜᱚᱴᱟᱣ ᱟᱠᱟᱫ ᱱᱚᱣᱟ ᱛᱷᱟᱱᱟ ᱫᱚ ᱟᱵᱚᱣᱟᱜ ᱥᱩᱨᱚᱠᱪᱷᱟ ᱞᱟᱹᱜᱤᱫ ᱫᱚ ᱢᱮᱱᱟᱜ ᱪᱚᱝ ᱵᱟᱹᱱᱩᱜ ᱪᱚᱝ ᱦᱟᱸᱜ᱾ 8 ᱫᱤᱱ ᱨᱮᱱᱟᱜ ᱥᱚᱢᱚᱭ ᱞᱮ ᱮᱢ ᱟᱠᱟᱫᱮᱭᱟ ᱠᱤ ᱯᱨᱚᱥᱟᱥᱚᱱ ᱩᱥᱟᱹᱨᱟ ᱠᱟᱹᱢᱤ ᱢᱮ, ᱟᱨ ᱠᱷᱟᱱ ᱫᱚ ᱟᱞᱮᱭᱟᱜ ᱛᱷᱟᱱᱟ ᱫᱚ ᱢᱩᱥᱠᱤᱞ ᱜᱮᱭᱟ᱾ ᱟᱪᱪᱷᱟ, ᱱᱚᱣᱟ ᱵᱟᱲᱟᱭᱚᱜ ᱛᱟᱦᱮᱱᱟ ᱠᱤ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱡᱷᱟᱲᱠᱷᱚᱸᱰ ᱠᱟᱱᱟ, ᱢᱮᱱᱠᱷᱟᱱ ᱟᱹᱫᱤᱵᱟᱹᱥᱤ ᱥᱟᱶ ᱜᱮ ᱪᱮᱫᱟᱜ ᱱᱟᱦᱟᱪᱟᱨ? ᱱᱚᱣᱟ ᱵᱟᱵᱚᱫ ᱛᱮ ᱟᱵᱮᱱ ᱪᱮᱫ ᱢᱮᱱᱟᱵᱮᱱ? ᱱᱚᱣᱟ ᱨᱮ ᱠᱟᱹᱦᱤ ᱱᱟ ᱠᱟᱹᱦᱤ ᱯᱨᱚᱥᱟᱥᱚᱱ ᱥᱟᱶᱛᱮ ᱟᱵᱚᱨᱮᱱ ᱦᱚᱲ ᱦᱚᱸ ᱢᱤᱞᱤ ᱵᱷᱟᱜᱟᱛ ᱢᱮᱱᱟᱜᱼᱟ᱾ ᱠᱟᱭᱮ ᱠᱤ ᱛᱤᱦᱤᱧ ᱵᱚᱱ ᱧᱮᱞᱟ, ᱥᱤᱫᱩ ᱠᱟᱹᱱᱦᱩ ᱦᱚᱸᱠᱤᱱ ᱜᱚᱡ ᱟᱠᱟᱱᱟ ᱭᱟ ᱛᱤᱞᱠᱟᱹ ᱵᱟᱵᱟ ᱦᱚᱸ ᱜᱚᱡ ᱦᱚᱪᱚᱭᱮᱱᱟ, ᱠᱷᱟᱱ ᱟᱯᱱᱟᱨ ᱵᱷᱟᱹᱭ ᱜᱩᱛᱤᱭᱟᱹ ᱨᱮᱱ ᱵᱚᱭᱦᱟ ᱨᱮᱱ ᱢᱤᱫ ᱦᱚᱲᱮ ᱢᱮᱥᱟ ᱞᱮᱱᱟ ᱤᱝᱨᱮᱡᱽ ᱥᱟᱶᱛᱮ, ᱛᱚᱵᱮ ᱜᱮ ᱛᱤᱦᱤᱧ ᱜᱚᱡ ᱦᱚᱪᱚ ᱟᱠᱟᱱᱟ᱾ ᱵᱤᱨᱥᱟ ᱢᱩᱱᱰᱟ ᱦᱟᱹᱛᱤᱭᱟ ᱦᱩᱭᱱᱟ, ᱩᱱᱤ ᱦᱚᱸ ᱟᱡᱨᱮᱱ ᱵᱚᱭᱦᱟ ᱨᱮᱱ ᱦᱚᱯᱚᱱ ᱜᱮ ᱢᱮᱥᱟᱭᱮᱱᱟᱭ ᱤᱝᱨᱮᱡᱽ ᱥᱟᱶᱛᱮ, 500 ᱴᱟᱠᱟ ᱞᱟᱹᱜᱤᱫ ᱩᱱᱠᱤᱱᱟᱜ ᱦᱟᱹᱛᱤᱭᱟ ᱦᱩᱭ ᱟᱠᱟᱱᱟ᱾ ᱟᱪᱪᱷᱟ, ᱱᱚᱣᱟ ᱛᱮ ᱟᱵᱚ ᱧᱮᱞ ᱫᱟᱲᱮᱭᱟᱜᱼᱟ ᱠᱤ ᱟᱹᱫᱤᱵᱟᱹᱥᱤ ᱴᱷᱮᱱ ᱥᱟᱭᱟᱫ ᱡᱩᱢᱤᱫ ᱵᱟᱹᱱᱩᱜᱼᱟ᱾ ᱦᱮᱸ, ᱡᱩᱢᱤᱫ ᱵᱟᱹᱱᱩᱜᱼᱟ᱾ ᱡᱩᱢᱤᱫ ᱢᱮᱱᱟᱜ ᱜᱮᱭᱟ, ᱵᱟᱹᱱᱩᱜᱼᱟ ᱥᱮ ᱵᱟᱝ᱾ ᱟᱵᱚ ᱵᱚᱱ ᱧᱮᱞᱟ, ᱱᱩᱭ ᱵᱤᱴᱤ ᱡᱚ ᱛᱟᱦᱮᱸ ᱠᱟᱱᱟ ᱨᱟᱡᱽᱱᱚᱱᱫᱤᱱᱤ, ᱩᱱᱤ ᱪᱟᱞᱟᱣ ᱞᱮᱱ ᱢᱟᱦᱞᱤ ᱡᱟᱨᱟ ᱵᱟᱯᱞᱟ ᱨᱮ, ᱚᱸᱰᱮ ᱮᱠᱮᱱ ᱦᱚᱲ ᱜᱮᱠᱚ ᱛᱟᱦᱮᱸ ᱠᱟᱱᱟ ᱟᱫᱷᱤᱠᱛᱟᱨ ᱡᱟᱫᱟ᱾ ᱟᱨ ᱦᱚᱲ ᱛᱟᱞᱟ ᱠᱷᱚᱱᱮ ᱚᱪᱚᱜᱚᱜ ᱠᱟᱱᱟᱭ, ᱟᱨ ᱩᱱᱤᱭᱟᱜ ᱦᱟᱹᱛᱤᱭᱟ ᱦᱩᱭᱩᱜ ᱠᱟᱱᱟ, ᱩᱱᱤᱭᱟᱜ ᱨᱮᱯ ᱦᱩᱭᱩᱜ ᱠᱟᱱᱟ᱾ 8 ᱥᱟᱞ ᱨᱮᱱ ᱜᱤᱫᱽᱨᱟᱹ ᱫᱚ ᱪᱮᱫ? ᱜᱚᱜᱚ ᱠᱚ 9 ᱢᱟᱹᱦᱱᱟᱹ ᱦᱚᱲᱢᱚ ᱨᱮᱠᱚ ᱫᱚᱦᱚᱭᱮᱫ ᱠᱚᱣᱟ, ᱞᱮᱠᱤᱱ 9 ᱥᱟᱞ ᱩᱱᱤ ᱵᱤᱴᱤ ᱵᱟᱭ ᱯᱩᱨᱟᱹᱣ ᱫᱟᱲᱮᱭᱟᱜ ᱛᱟᱦᱮᱸᱫ ᱚᱱᱟ ᱫᱷᱟᱹᱨᱛᱤ ᱨᱮ ᱞᱮᱵᱮᱫ ᱠᱟᱛᱮ᱾ ᱟᱨ ᱩᱱᱤᱭᱟᱜ ᱚᱱᱠᱟᱱ ᱜᱷᱚᱴᱱᱟ ᱦᱩᱭᱮᱱᱟ, ᱛᱚ ᱟᱵᱚ ᱦᱚᱲ ᱛᱟᱞᱟ ᱠᱷᱚᱱ ᱠᱷᱟᱱ ᱫᱚ ᱚᱠᱚᱭ ᱫᱳᱥᱤᱢ ᱮᱢᱟᱭᱟ? ᱯᱨᱚᱥᱟᱥᱚᱱ ᱢᱟ ᱢᱮᱱᱟᱭ ᱜᱮ ᱜᱟᱢᱵᱷᱤᱨ ᱛᱮ, ᱞᱮᱠᱤᱱ ᱟᱵᱚ ᱦᱚᱲ ᱦᱚᱸ ᱠᱟᱹᱦᱤ ᱱᱟ ᱠᱟᱹᱦᱤ ᱵᱟᱲᱟᱭ ᱠᱟᱛᱮ ᱦᱚᱸᱵᱚ ᱪᱷᱩᱯᱟᱹᱣ ᱟᱠᱟᱱᱟ᱾ ᱟᱪᱪᱷᱟ, ᱱᱚᱣᱟ ᱨᱮ ᱚᱠᱟ ᱚᱠᱟ ᱥᱚᱝᱜᱚᱴᱷᱚᱱ ᱠᱚ ᱥᱟᱢᱤᱞ ᱢᱮᱱᱟᱜ ᱠᱚᱣᱟ ᱦᱟᱸᱜ ᱱᱚᱣᱟ ᱟᱨᱳᱯᱤ ᱧᱟᱢ ᱵᱟᱠᱷᱨᱟ ᱥᱮ ᱱᱩᱠᱩ ᱥᱟᱯᱳᱨᱴ ᱨᱮ? ᱥᱟᱯᱳᱨᱴ ᱨᱮᱱ ᱠᱷᱟᱥ ᱠᱟᱛᱮ ᱚᱸᱰᱮ ᱨᱮᱱ ᱯᱚᱧᱪᱟᱭᱮᱛ ᱥᱚᱢᱤᱛᱤ ᱡᱤ, ᱡᱮᱥᱮ ᱦᱟᱹᱱᱤ ᱯᱚᱧᱪᱟᱭᱮᱛ ᱥᱚᱢᱤᱛᱤ ᱡᱤ ᱨᱤᱛᱮᱥ ᱵᱟᱥᱠᱮ ᱡᱤ ᱢᱮᱱᱟᱭᱟ, ᱟᱨ ᱚᱸᱰᱮ ᱨᱮᱱ ᱢᱩᱠᱷᱤᱭᱟᱹ ᱠᱚ ᱢᱮᱱᱟᱜ ᱠᱚᱣᱟ, ᱦᱮᱸ, ᱟᱨ ᱡᱚ ᱵᱷᱤ ᱯᱩᱨᱟᱹ ᱢᱟᱱᱮ ᱥᱚᱢᱟᱡᱽ ᱠᱷᱚᱱ ᱥᱟᱯᱳᱨᱴ ᱧᱟᱢᱚᱜ ᱠᱟᱱ ᱜᱮᱭᱟ? ᱧᱟᱢᱚᱜ ᱠᱟᱱ ᱜᱮᱭᱟ᱾ ᱱᱚᱰᱮ ᱯᱩᱨᱟᱹ ᱜᱨᱟᱢ ᱥᱚᱵᱷᱟ ᱢᱮᱱᱟᱜ ᱠᱚᱣᱟ, ᱯᱮᱴᱣᱟᱨ ᱯᱨᱚᱠᱷᱚᱸᱰ ᱨᱮ ᱯᱩᱨᱟᱹ ᱜᱨᱟᱢ ᱥᱚᱵᱷᱟ ᱢᱮᱱᱟᱜᱼᱟ᱾ ᱱᱚᱰᱮ ᱨᱟᱢᱜᱚᱲ ᱡᱤᱞᱟ ᱠᱷᱚᱱ ᱦᱚᱸᱠᱚ ᱦᱮᱡ ᱟᱠᱟᱱᱟ᱾